ᱦᱮᱞᱳ ᱜᱟᱭᱥ, ᱡᱚᱦᱟᱨ᱾ ᱛᱚ ᱡᱚᱦᱟᱨ ᱜᱮ ᱜᱟᱛᱮ ᱠᱚ, ᱟᱯᱮ ᱤᱧ ᱯᱷᱨᱟᱱᱥᱤᱥ ᱡᱮᱵᱤᱭᱟᱨ ᱵᱞᱚᱜ ᱨᱮ ᱟᱯᱮᱧ ᱥᱣᱟᱜᱚᱛᱮᱫ ᱯᱮᱭᱟ, ᱛᱟᱠᱤ ᱟᱯᱮᱧ ᱵᱷᱤᱛ ᱯᱚᱛᱟᱣ ᱤᱧ ᱩᱫᱩᱜ ᱟᱯᱮ ᱠᱟᱱᱟ, ᱪᱮᱫ ᱞᱮᱠᱟ ᱵᱷᱤᱛ ᱠᱚ ᱯᱚᱛᱟᱣᱟ᱾ ᱱᱚᱣᱟ ᱫᱚ ᱥᱤᱢᱯᱚᱞ ᱢᱟᱪᱷᱟ ᱵᱷᱤᱛ ᱠᱚ ᱯᱚᱛᱟᱣ ᱠᱟᱱᱟ᱾ ᱛᱚ ᱜᱟᱛᱮ ᱠᱚ, ᱤᱧᱟᱹᱜ ᱪᱮᱱᱮᱞ ᱱᱤᱛ ᱦᱟᱹᱨᱤᱡ ᱟᱹᱣᱨᱤ ᱯᱮ ᱥᱟᱵᱥᱠᱨᱟᱭᱤᱵ ᱠᱷᱟᱱ, ᱯᱞᱤᱡ ᱥᱟᱵᱥᱠᱨᱟᱭᱤᱵ ᱛᱟᱵᱚᱱ ᱯᱮ, ᱛᱟᱠᱤ ᱟᱯᱮ ᱱᱟᱭᱟ ᱠᱷᱚᱱ ᱱᱟᱭᱟ ᱵᱷᱤᱰᱤᱭᱳᱧ ᱩᱫᱩᱜ ᱫᱟᱲᱮᱭᱟᱯᱮᱭᱟ᱾ ᱱᱚᱣᱟ ᱫᱚ ᱪᱷᱳᱴᱟ ᱢᱳᱴᱟ ᱥᱤᱢᱯᱚᱞ ᱨᱮ ᱵᱷᱤᱛ ᱯᱚᱛᱟᱣ ᱤᱧ ᱩᱫᱩᱜ ᱟᱯᱮ ᱠᱟᱱᱟ᱾ ᱟᱨ ᱱᱚᱣᱟ ᱫᱚ ᱵᱟᱨ ᱠᱤᱥᱤᱢ ᱠᱟᱞᱟᱨ ᱛᱮᱜᱮ ᱠᱟᱞᱟᱨᱮᱫ ᱠᱟᱹᱱᱟᱹᱧ᱾ ᱱᱚᱣᱟ ᱫᱚ ᱵᱤᱪ ᱨᱮ ᱧᱮᱞᱚᱜ ᱠᱟᱱ ᱱᱚᱣᱟ ᱯᱩᱸᱰ ᱜᱮ, ᱚᱱᱟ ᱫᱚ ᱯᱚᱛᱟᱣ ᱤᱱᱠᱟᱹᱧ ᱟᱹᱭᱠᱟᱹᱣ ᱮᱫᱟ᱾ ᱟᱨ ᱱᱤᱞᱟ ᱜᱮ, ᱚᱱᱟ ᱫᱚ ᱠᱟᱞᱟᱨ ᱠᱟᱱ ᱜᱮᱭᱟ᱾ ᱟᱨ ᱞᱟᱞ ᱜᱮ, ᱚᱱᱟ ᱦᱚᱸ ᱦᱟᱥᱟ ᱨᱮᱭᱟᱜ ᱠᱟᱞᱟᱨ ᱠᱟᱱᱟ᱾ ᱜᱟᱛᱮ ᱠᱚ, ᱟᱞᱚᱯᱮ ᱦᱤᱲᱤᱧ ᱛᱟᱵᱚᱱᱟ, ᱯᱩᱨᱟᱹ ᱵᱷᱤᱰᱤᱭᱳ ᱧᱮᱞ ᱯᱮ᱾ ᱟᱨ ᱪᱮᱫ ᱞᱮᱠᱟ ᱵᱷᱤᱛ ᱤᱧ ᱯᱚᱛᱟᱣᱮᱫ ᱠᱟᱱᱟ᱾ ᱟᱨ ᱠᱟᱹᱴᱤᱡ ᱠᱟᱹᱴᱤᱡ ᱚᱲᱟᱜ ᱵᱮᱱᱟᱣ ᱦᱩᱭᱩᱜ ᱠᱟᱱᱟ᱾ ᱱᱚᱣᱟ ᱫᱚ ᱟᱹᱰᱤ ᱢᱮᱦᱱᱚᱛ ᱜᱮ ᱞᱟᱜᱟᱜ ᱠᱟᱱᱟ, ᱞᱮᱠᱤᱱ ᱥᱤᱢᱯᱚᱞ ᱨᱮ ᱵᱮᱱᱟᱜ ᱠᱟᱱᱟ ᱟᱨ ᱟᱹᱰᱤ ᱢᱚᱡᱽ ᱜᱮ ᱧᱮᱞᱚᱜᱼᱟ ᱥᱤᱢᱯᱚᱞ ᱨᱮ᱾ ᱟᱯᱮ ᱱᱚᱣᱟ ᱟᱥᱟᱱ ᱛᱟᱹᱨᱤᱠᱟ ᱛᱮᱯᱮ ᱵᱮᱱᱟᱣ ᱫᱟᱲᱮᱭᱟᱜᱼᱟ᱾ ᱯᱞᱤᱡ ᱜᱟᱛᱮ ᱠᱚ, ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱛᱟᱠᱤ ᱟᱯᱮ ᱱᱟᱣᱟ ᱠᱷᱚᱱ ᱱᱟᱣᱟ ᱵᱷᱤᱰᱤᱭᱳᱧ ᱩᱫᱩᱜ ᱫᱟᱲᱮᱭᱟᱯᱮ᱾